ᱥᱟᱱᱟᱢ ᱠᱚ ᱧᱮᱞ ᱫᱟᱲᱮᱭᱟᱠᱚ ᱠᱟᱱᱟ ᱯᱮ, ᱱᱚᱜᱼᱚ ᱱᱚᱣᱟ ᱠᱚᱨᱮ ᱯᱟᱹᱪᱷᱞᱟᱹ ᱠᱚᱨᱮ ᱜᱟᱹᱲᱤ ᱢᱮᱱᱟᱜ ᱟᱠᱟᱫ ᱠᱚᱣᱟ᱾ ᱟᱨ ᱞᱟᱜᱽᱵᱷᱟᱜᱽ 1 ᱠᱤᱞᱳᱢᱤᱴᱟᱨ ᱛᱟᱲᱟᱢ ᱫᱚ ᱟᱹᱰᱤ ᱦᱟᱨᱠᱮᱛᱟ ᱤᱧ ᱞᱟᱹᱜᱤᱫ ᱫᱚ᱾ ᱟᱨ ᱱᱚᱣᱟ ᱠᱚᱨᱮ ᱯᱮ ᱧᱮᱞ ᱠᱚᱣᱟ, ᱫᱩᱲᱩᱵ ᱡᱟᱣᱨᱟ ᱟᱠᱟᱱᱟ ᱠᱚ, ᱧᱮᱞ ᱠᱚᱯᱮ᱾ ᱩᱱᱤ ᱚᱸᱰᱮ ᱢᱤᱫᱴᱤᱡ ᱛᱟᱲᱟᱢ ᱟᱠᱟᱫ, ᱩᱱᱠᱤᱱ ᱚᱸᱰᱮ ᱫᱩᱲᱩᱵ ᱟᱠᱟᱱᱟ ᱠᱤᱱ᱾ ᱛᱚ ᱛᱟᱲᱟᱢ ᱟᱠᱟᱫ ᱟᱞᱮ ᱱᱟᱦᱟᱜ, ᱵᱟᱨᱭᱟ ᱫᱮᱠᱷᱟ ᱠᱚᱣᱟᱹᱧ᱾ ᱟᱨ ᱵᱟᱹᱦᱩ ᱫᱚ ᱱᱟᱦᱟᱜ ᱞᱟᱹᱭᱮᱫᱼᱟ, ᱱᱩᱠᱩ ᱱᱚᱰᱮ ᱢᱮᱱᱟᱜ ᱟᱠᱟᱫ ᱠᱚᱣᱟ ᱥᱮ, ᱚᱱᱟ ᱠᱷᱟᱹᱛᱤᱨ ᱞᱟᱹᱭᱮᱫᱼᱟ᱾ ᱟᱫᱚ ᱛᱤᱱ ᱨᱮ ᱱᱟᱦᱟᱜ ᱞᱮ ᱥᱮᱴᱮᱨᱚᱜ ᱠᱟᱱᱟ, ᱧᱮᱞᱮᱫ᱾ ᱚᱱᱟ ᱯᱷᱩᱞ ᱫᱚ ᱱᱟᱦᱟᱜ ᱵᱟᱹᱧ ᱵᱞᱚᱜᱟ, ᱪᱮᱫᱟᱜ ᱥᱮ ᱞᱚᱝᱚᱜᱼᱟ᱾ ᱞᱚᱝᱚᱜ ᱨᱮᱦᱚᱸᱧ ᱯᱷᱩᱴᱮᱡᱽ ᱠᱟᱜᱼᱟ, ᱠᱤᱱᱛᱩ ᱯᱟᱨᱴ 1, ᱯᱟᱨᱴ 2 ᱤᱧ ᱵᱮᱱᱟᱣᱟ ᱱᱟᱦᱟᱜ᱾ ᱛᱚ ᱯᱟᱨᱴ 1 ᱯᱮ ᱛᱮᱦᱮᱧ ᱯᱮ ᱧᱮᱞᱟ, ᱟᱨ ᱯᱟᱨᱴ 2 ᱫᱚ ᱜᱟᱯᱟ ᱯᱮ ᱧᱮᱞ ᱫᱟᱲᱮᱭᱟᱜᱼᱟ᱾ ᱵᱞᱚᱜ ᱨᱮ ᱡᱩᱫᱤ ᱥᱟᱵᱥᱠᱨᱟᱭᱤᱵ ᱠᱟᱜ ᱵᱟᱯᱮ ᱥᱟᱵᱥᱠᱨᱟᱭᱤᱵ ᱠᱟᱜ, ᱥᱟᱵᱥᱠᱨᱟᱭᱤᱵ ᱯᱮ ᱪᱮᱱᱮᱞ᱾ ᱟᱨ ᱪᱚᱞᱚ ᱢᱟᱲᱟᱝ ᱥᱮᱫ ᱜᱮᱵᱚᱱ ᱪᱟᱞᱟᱣ ᱞᱮᱱ᱾ ᱱᱚᱰᱮ ᱟᱹᱰᱤ ᱱᱟᱯᱟᱭ ᱯᱟᱨᱠ ᱠᱚ ᱡᱩᱛ ᱠᱟᱜᱼᱟ᱾ ᱩᱱᱠᱤᱱ ᱦᱟᱛ ᱨᱮ ᱵᱟᱨ ᱦᱚᱲ ᱠᱤᱱ ᱛᱟᱲᱟᱢ ᱟᱠᱟᱜᱼᱟ᱾ ᱛᱤᱱ ᱨᱮᱱᱟᱜ ᱞᱮ ᱥᱮᱴᱮᱨᱚᱜ ᱠᱟᱱᱟ, ᱪᱚᱞᱚ ᱵᱚᱱ ᱪᱟᱞᱟᱣ ᱞᱮᱱ ᱜᱮ᱾ ᱥᱮᱴᱮᱨ ᱜᱚᱫ ᱠᱟᱱᱟᱞᱮ ᱟᱫᱷᱟ᱾ ᱟᱨ ᱧᱮᱞ ᱠᱚᱯᱮ ᱛᱤᱱᱟᱹᱜ ᱜᱟᱱ ᱦᱚᱲ, ᱠᱷᱩᱵ ᱰᱷᱮᱨ ᱦᱚᱲ ᱱᱚᱛᱮ ᱫᱚ᱾ ᱱᱚᱛᱮ ᱫᱚ ᱱᱟᱦᱟᱜ ᱠᱚ ᱠᱷᱩᱵ ᱰᱷᱮᱨ ᱦᱚᱲ ᱠᱚ ᱦᱤᱡᱩᱜᱼᱟ᱾ ᱛᱟᱲᱟᱢ ᱟᱠᱟᱫ ᱞᱤᱧ ᱱᱚᱣᱟ ᱠᱚᱨᱮ, ᱦᱚᱲ ᱢᱟᱭ ᱠᱚᱭᱚᱜ ᱟᱠᱟᱫ, ᱵᱷᱤᱛᱤᱨ ᱥᱮᱫ ᱜᱮ ᱪᱟᱞᱟᱣ ᱦᱩᱭᱩᱜ ᱠᱟᱱᱟ᱾ ᱦᱳᱭ, ᱛᱚ ᱵᱟᱹᱦᱩ ᱢᱟ ᱱᱟᱦᱟᱜ ᱪᱮᱫ ᱠᱚ ᱱᱟᱦᱟᱜ ᱞᱟᱹᱭ ᱤᱫᱤᱭᱮᱫᱼᱟ, ᱢᱮᱛᱟᱭ ᱠᱟᱹᱱᱟᱹᱧ ᱨᱩᱣᱟᱹᱲ ᱡᱚᱠᱷᱚᱱ ᱱᱟᱦᱟᱜ ᱡᱟᱦᱟᱱᱟᱜ ᱞᱟᱝ ᱠᱤᱨᱤᱧᱟ᱾ ᱛᱚ ᱱᱤᱛᱚᱜ ᱫᱚ ᱱᱟᱦᱟᱜ ᱠᱚᱲᱟ ᱠᱚ ᱵᱷᱤᱲᱚ ᱟᱠᱟᱫᱼᱟ᱾ ᱟᱫᱚ ᱛᱮᱦᱮᱧ ᱫᱚ ᱱᱟᱦᱟᱜ ᱞᱮ ᱵᱟᱞᱮ ᱨᱩᱣᱟᱹᱲᱟ, ᱜᱟᱯᱟ, ᱟᱨ ᱜᱟᱯᱟ ᱵᱞᱚᱜ ᱯᱮ ᱧᱮᱞ ᱫᱟᱲᱮᱭᱟᱜᱼᱟ᱾ ᱱᱚᱣᱟ ᱠᱚᱨᱮ ᱫᱤᱠᱩ ᱠᱚᱠᱚ ᱟᱹᱠᱷᱨᱤᱧᱮᱜᱼᱟ᱾ ᱪᱟᱞᱟᱣ ᱦᱩᱭᱩᱜ ᱠᱟᱱᱟ ᱵᱷᱤᱛᱤᱨ ᱥᱮᱫ ᱜᱮ᱾ ᱟᱨ ᱪᱮᱫ ᱤᱧ ᱞᱟᱹᱭᱟ, ᱤᱧᱟᱹᱜ ᱨᱚᱲ ᱠᱚ ᱟᱸᱡᱚᱢᱚᱜ ᱠᱟᱱᱟ ᱥᱮ ᱵᱟᱝᱟ? ᱟᱨ ᱱᱚᱰᱮ ᱢᱮᱱᱟᱜ ᱟᱠᱟᱫ ᱟᱵᱚ ᱥᱟᱱᱛᱟᱲ ᱠᱚᱥᱴᱤᱭᱩᱢ ᱥᱟᱹᱲᱤ᱾ ᱟᱨ ᱱᱚᱜᱼᱚᱭ ᱱᱚᱣᱟ ᱜᱷᱚᱱᱴᱟ ᱠᱚ ᱟᱹᱠᱷᱨᱤᱧ ᱟᱠᱟᱫ᱾ ᱟᱫᱚ ᱱᱟᱦᱟᱜ ᱨᱩᱣᱟᱹᱲ ᱡᱚᱠᱷᱚᱱ ᱱᱟᱦᱟᱜ ᱯᱮ ᱧᱮᱞ ᱫᱟᱲᱮᱭᱟᱜᱼᱟ ᱚᱱᱟ ᱠᱚᱫᱚ᱾ ᱡᱚᱛᱚ ᱱᱟᱦᱟᱜ, ᱡᱚᱛᱚ ᱢᱟᱨᱠᱮᱴᱤᱝ ᱤᱧ ᱡᱚᱛᱚ ᱱᱟᱦᱟᱜ ᱯᱮ ᱧᱮᱞ ᱫᱟᱲᱮᱭᱟᱜᱼᱟ᱾ ᱱᱤᱛᱚᱜ ᱢᱟ ᱢᱤᱫ ᱫᱷᱟᱨᱮ ᱢᱟ᱾ ᱟᱫᱚ ᱟᱹᱰᱤ ᱵᱟᱝ ᱴᱷᱤᱠ ᱜᱟᱹᱰᱤ ᱪᱟᱞᱟᱜ ᱠᱟᱱᱟ᱾ ᱟᱨ ᱢᱟᱲᱟᱝ ᱥᱮᱫ ᱟᱠᱟᱱᱟ ᱠᱚ ᱟᱞᱮ ᱨᱮᱱ ᱵᱚᱭᱦᱟ ᱛᱟᱠᱚ ᱠᱚ ᱢᱟᱲᱟᱝ ᱠᱟᱱᱟ ᱠᱚ, ᱟᱨ ᱛᱟᱭᱱᱚᱢ ᱨᱮᱦᱚᱸ ᱠᱚ ᱢᱮᱱᱟᱜ ᱟᱠᱟᱫ ᱠᱚᱜᱮ᱾ ᱡᱮᱛᱮ ᱜᱮᱞᱮ ᱦᱮᱡ ᱟᱠᱟᱱᱟ᱾ ᱵᱷᱤᱛᱤᱨ ᱥᱮᱫ ᱜᱮ ᱱᱟᱦᱟᱜ ᱟᱹᱰᱤ ᱢᱟᱨᱟᱝ᱾ ᱟᱨ ᱫᱮᱞᱟ ᱵᱚᱱ ᱵᱷᱤᱛᱤᱨ ᱥᱮᱫ ᱜᱮ᱾ ᱦᱤᱡᱩᱜ ᱢᱮ, ᱫᱮᱞᱟ ᱞᱚᱜᱚᱱ ᱧᱚᱜ᱾ ᱱᱤᱛᱚᱜ ᱫᱚ ᱱᱟᱦᱟᱜ ᱪᱮᱛᱟᱱ ᱥᱮᱫ ᱫᱮᱡ ᱦᱩᱭᱩᱜᱼᱟ᱾ ᱟᱨ ᱯᱮ ᱧᱮᱞ ᱫᱟᱲᱮᱭᱟᱜᱼᱟ ᱱᱟᱦᱟᱜ᱾ ᱟᱨ ᱪᱮᱫ ᱤᱧ ᱞᱟᱹᱭᱟ, ᱪᱚᱞᱚ ᱪᱟᱞᱟᱣ ᱞᱮᱱ ᱜᱮᱵᱚᱱ ᱛᱤᱱᱟᱹᱜ ᱡᱷᱟᱹᱞ᱾ ᱢᱟᱲᱟᱝ ᱠᱟᱱᱟ ᱠᱚ᱾ ᱟᱨ ᱱᱤᱛᱚᱜ ᱫᱚ ᱱᱟᱦᱟᱜ ᱱᱚᱛᱮ ᱞᱮ ᱪᱟᱞᱟᱜᱼᱟ, ᱱᱚᱛᱮ᱾ ᱪᱚᱞᱚ ᱵᱚᱱ ᱪᱟᱞᱟᱣ ᱞᱮᱱ ᱜᱮ, ᱢᱟᱧᱪᱚ ᱵᱚᱱ ᱥᱮᱴᱮᱨ ᱞᱮᱜᱮ᱾ ᱛᱟᱯᱚᱨᱮ ᱱᱚᱸᱰᱮ ᱠᱷᱚᱡ ᱫᱚ ᱱᱟᱦᱟᱜ ᱩᱴᱷᱟᱹᱱᱤ ᱯᱟᱲᱟᱜᱼᱟ ᱥᱮ, ᱵᱟᱹᱦᱩ ᱠᱟᱹᱴᱤᱡ ᱠᱚᱥᱴᱚ ᱧᱚᱜᱚᱜᱼᱟ, ᱵᱮᱜᱽ ᱤᱧ ᱜᱚᱜ ᱦᱚᱪᱚ ᱠᱟᱫᱮᱭᱟ᱾ ᱞᱟᱜᱽᱵᱷᱟᱜᱽ 1 ᱢᱤᱱᱤᱴ ᱵᱷᱤᱛᱤᱨ ᱫᱚᱞᱤᱧ ᱥᱮᱴᱮᱨ ᱜᱚᱫ ᱟᱠᱟᱫᱼᱟ᱾ ᱦᱮᱸ, ᱱᱚᱰᱮ ᱱᱟᱦᱟᱜ, ᱱᱚᱰᱮ ᱱᱩᱠᱩ ᱜᱟᱹᱰᱤ ᱵᱟᱞᱟ ᱟᱹᱰᱤ ᱠᱚ ᱪᱟᱹᱞᱩᱭᱮᱫᱼᱟ, ᱩᱱᱠᱩ ᱵᱟᱹᱧ ᱞᱟᱹᱭ ᱫᱟᱲᱮᱭᱟᱜᱼᱟ᱾ ᱛᱚ, ᱱᱚᱛᱮ ᱫᱚ ᱱᱟᱦᱟᱜ ᱯᱟᱨᱠ ᱠᱟᱱᱟ ᱱᱚᱣᱟ ᱫᱚ ᱱᱟᱦᱟᱜ᱾ ᱪᱚ, ᱪᱮᱛᱟᱱ ᱵᱚᱱ ᱪᱟᱞᱟᱣ ᱞᱮᱱ ᱜᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱛᱮ ᱫᱚ ᱱᱟᱦᱟᱜ ᱵᱩᱨᱩ ᱢᱮᱱᱟᱜ ᱟᱠᱟᱫᱼᱟ᱾ ᱞᱟᱜᱽᱵᱷᱟᱜᱽ ᱱᱚᱰᱮ ᱠᱷᱚᱡ ᱟᱨ ᱟᱫᱷᱟ ᱞᱟᱹᱭ ᱠᱟᱜ ᱯᱮ, ᱟᱫᱷᱟ ᱠᱷᱚᱡ 10-15 ᱢᱤᱱᱤᱴ ᱡᱷᱟᱹᱞ ᱠᱟᱱᱟ᱾ ᱪᱚᱞᱚ, ᱪᱟᱞᱟᱣ ᱞᱮᱱ ᱜᱮᱵᱚᱱ᱾ ᱧᱮᱞᱮᱫ ᱟᱯᱮ ᱵᱩᱨᱩ ᱪᱮᱛᱟᱱ ᱛᱟᱲᱟᱢ ᱟᱠᱟᱫ ᱞᱤᱧ᱾ ᱛᱤᱱ ᱨᱮᱱᱟᱜ ᱥᱮᱴᱮᱨ ᱛᱚ ᱥᱟᱱᱟᱢ ᱠᱚ ᱟᱨᱚ ᱟᱹᱰᱤ ᱡᱷᱟᱹᱞ ᱜᱮᱭᱟ, ᱠᱤᱱᱛᱩ ᱞᱚᱜᱚᱱ ᱧᱚᱜ ᱞᱮ ᱪᱟᱞᱟᱣ ᱧᱚᱜᱚᱜᱼᱟ, ᱛᱟᱲᱟᱢ ᱧᱚᱜᱼᱟ ᱞᱮ᱾ ᱛᱚ ᱤᱧ ᱦᱟᱸᱜ ᱵᱮᱜᱽ ᱠᱚ ᱤᱧ ᱮᱢ ᱜᱚᱫ ᱠᱟᱫᱤᱧᱟ ᱱᱤᱛᱚᱜ ᱫᱚ ᱱᱟᱦᱟᱜ᱾ ᱟᱨ ᱪᱚᱞᱚ ᱵᱷᱤᱛᱤᱨ ᱥᱮᱫ ᱜᱮ, ᱛᱤᱱᱟᱹᱜ ᱡᱷᱟᱹᱞᱟ ᱱᱟᱦᱟᱜ᱾ ᱟᱨ ᱱᱚᱝᱠᱟ ᱛᱮᱢᱟ ᱫᱚᱠᱟᱱ ᱜᱮ ᱠᱷᱟᱹᱞᱤ, ᱱᱚᱣᱟ ᱫᱷᱟᱨᱮ ᱫᱚᱠᱟᱱ, ᱦᱟᱱᱟ ᱫᱷᱟᱨᱮ ᱫᱚᱠᱟᱱ, ᱫᱚᱠᱟᱱ ᱛᱮᱜᱮ ᱯᱮᱨᱮᱡ ᱟᱠᱟᱱᱟ᱾ ᱟᱨ ᱛᱚ ᱜᱟᱹᱰᱤ ᱦᱚᱸ ᱦᱤᱡᱩᱜ ᱠᱟᱱᱟ, ᱚᱱᱠᱟ ᱵᱷᱤᱲ ᱜᱮᱭᱟ᱾ ᱪᱟᱞᱟᱣ ᱦᱩᱭᱩᱜ ᱠᱟᱱᱟ, ᱵᱷᱤᱛᱤᱨ ᱥᱮᱫ ᱜᱮ ᱪᱟᱞᱟᱣ ᱦᱩᱭᱩᱜ ᱠᱟᱱᱟ᱾ ᱚᱱᱟ ᱯᱟᱱᱛᱮ ᱯᱨᱚᱵᱮᱥ ᱞᱟᱹᱜᱤᱫ ᱞᱮ ᱪᱟᱞᱟᱜ ᱞᱟᱹᱜᱤᱫ ᱞᱮ ᱵᱷᱤᱛᱤᱨ ᱥᱮᱫ᱾ ᱯᱟᱱᱛᱮ ᱯᱟᱱᱛᱮ ᱱᱚᱰᱮ ᱱᱟᱜ ᱜᱟᱹᱰᱤ ᱜᱷᱩᱨᱟᱹᱜ ᱠᱟᱱᱟ᱾ ᱜᱟᱹᱰᱤ ᱦᱚᱨᱮᱱ ᱛᱮ ᱱᱟᱦᱟᱜ ᱚᱸᱰᱮ ᱫᱚ ᱱᱟᱦᱟᱜ ᱵᱚᱱᱫ ᱧᱚᱜ ᱞᱟᱜᱼᱟ᱾ ᱵᱷᱤᱛᱤᱨ ᱥᱮᱫ ᱜᱮ ᱪᱚᱞᱚ᱾ ᱟᱨ ᱱᱚᱰᱮ ᱠᱷᱚᱡ ᱜᱮ ᱱᱟᱦᱟᱜ ᱯᱟᱱᱛᱮ ᱟᱨᱟᱢᱵᱷᱚ ᱞᱟᱹᱜᱤᱫ᱾ ᱱᱚᱜᱼᱚᱭ ᱧᱮᱞ ᱞᱟᱜ ᱦᱮᱸ ᱥᱮ᱾ ᱟᱨ ᱱᱮᱛᱟᱨ ᱫᱚ ᱱᱟᱦᱟᱜ ᱯᱟᱨᱠ ᱠᱚ ᱵᱮᱱᱟᱣ ᱜᱚᱫ ᱠᱮᱜᱼᱟ᱾ ᱤᱧ ᱫᱚ ᱦᱟᱱᱟ ᱫᱚᱧ ᱦᱮᱡ ᱞᱮᱱᱟ, ᱵᱟᱠᱚ ᱵᱮᱱᱟᱣ ᱞᱟᱜᱼᱟ᱾ ᱛᱚ ᱪᱚᱞᱚ ᱵᱚᱱ ᱵᱷᱤᱛᱤᱨ ᱥᱮᱫ ᱜᱮᱵᱚᱱ ᱪᱟᱞᱟᱣ ᱞᱮᱱ ᱜᱮ᱾ ᱟᱨ ᱨᱚᱲ ᱠᱚ ᱱᱟᱦᱟᱜ ᱟᱸᱡᱚᱢᱚᱜ ᱠᱟᱱ ᱛᱤᱧᱟᱹ ᱥᱮ ᱵᱟᱝᱟ? ᱵᱷᱤᱛᱤᱨ ᱥᱮᱫ ᱜᱮ ᱪᱟᱞᱟᱣ ᱦᱩᱭᱩᱜ ᱠᱟᱱᱟ᱾ ᱟᱨ ᱱᱤᱛᱚᱜ ᱫᱚ ᱱᱟᱦᱟᱜ ᱟᱹᱭᱩᱵ ᱤᱫᱤᱜ ᱠᱟᱱᱟ, ᱦᱩᱭᱩᱜ ᱠᱟᱱᱟ ᱞᱟᱜᱽ ᱵᱷᱟᱜᱽ 5:30᱾ ᱵᱷᱤᱛᱤᱨ ᱥᱮᱫ ᱜᱮ ᱱᱟᱦᱟᱜ ᱪᱟᱞᱟᱣ ᱦᱩᱭᱩᱜ ᱠᱟᱱᱟ᱾ ᱟᱨ ᱱᱚᱝᱠᱟᱛᱮ ᱦᱟᱴ ᱯᱮᱨᱮᱡ ᱟᱠᱟᱫ ᱠᱚ, ᱧᱮᱞ ᱠᱚᱯᱮ ᱯᱩᱨᱟᱹ᱾ ᱚᱱᱟ ᱫᱚ ᱠᱟᱴᱷᱟ? ᱦᱳᱭ, ᱠᱟᱴᱷᱟ᱾ ᱤᱫᱤ ᱛᱚᱨᱟᱭ ᱞᱟᱝ᱾ ᱚ᱾ ᱤᱧ ᱫᱚ ᱡᱚᱛᱚ ᱜᱮ ᱤᱫᱤ᱾ ᱛᱚ ᱥᱟᱱᱟᱢ ᱠᱚ ᱯᱟᱱᱛᱮ ᱞᱮᱫ ᱛᱟᱦᱮᱸᱫ ᱠᱚ ᱱᱩᱠᱩ, ᱠᱤᱱᱛᱩ ᱠᱚ ᱰᱮᱨᱤ ᱧᱚᱜ ᱠᱟᱱᱟ, ᱛᱟᱭᱱᱚᱢ ᱞᱮᱱ ᱛᱟᱦᱮᱸᱫ ᱠᱚ᱾ ᱟᱨ ᱱᱩᱭ ᱢᱟ ᱠᱷᱟᱹᱭ ᱠᱚᱲᱟ ᱫᱟᱜ ᱵᱳᱛᱚᱞ ᱠᱚ ᱠᱤᱨᱤᱧ ᱜᱚᱫ ᱠᱮᱭᱟ᱾ ᱟᱨ ᱱᱤᱛᱚᱜ ᱫᱚ ᱱᱟᱦᱟᱜ ᱞᱮ ᱪᱟᱞᱟᱜᱼᱟ᱾ ᱧᱮᱞ ᱫᱟᱲᱮᱭᱟᱜ ᱠᱟᱱᱟ ᱯᱮ, ᱯᱩᱨᱟᱹ ᱱᱚᱣᱟ ᱫᱚ ᱱᱟᱦᱟᱜ ᱵᱩᱨᱩ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱣᱟ ᱵᱩᱨᱩ ᱪᱮᱛᱟᱱ ᱞᱮ ᱪᱟᱞᱟᱜᱼᱟ᱾ ᱟᱨ ᱞᱟᱜᱽ ᱵᱷᱟᱜᱽ ᱱᱚᱰᱮ ᱫᱟᱜ ᱠᱚ ᱥᱟᱢᱟᱭᱮᱫᱼᱟ ᱱᱟᱦᱟᱜ, ᱱᱚᱰᱮ ᱯᱤᱵᱟ ᱯᱟᱱᱤ᱾ ᱛᱚ ᱚᱸᱰᱮ ᱱᱟᱦᱟᱜ ᱢᱮᱱᱟᱜ ᱟᱠᱟᱫ ᱠᱚᱣᱟ᱾ ᱱᱤᱛᱚᱜ ᱫᱚ ᱱᱟᱦᱟᱜ ᱞᱚᱝ ᱡᱟᱨᱱᱤ ᱦᱩᱭᱩᱜ ᱛᱟᱞᱮᱭᱟ ᱟᱨ ᱟᱹᱰᱤ ᱡᱷᱟᱹᱞ ᱜᱮ ᱱᱟᱦᱟᱜ ᱦᱩᱭᱩᱜ ᱛᱟᱞᱮᱭᱟ᱾ ᱞᱟᱸᱜᱟ ᱪᱟᱵᱟ ᱜᱚᱫᱚᱜ ᱟᱞᱮ ᱱᱟᱦᱟᱜ, ᱚᱱᱠᱟ ᱜᱤᱧ ᱵᱷᱟᱹᱵᱤᱭᱮᱫᱼᱟ᱾ ᱡᱮ ᱟᱞᱮ ᱪᱤᱠᱟᱹᱱ ᱪᱟᱠᱟᱱ ᱞᱮ ᱦᱮᱡ ᱜᱚᱫ ᱟᱠᱟᱱᱟ᱾ ᱟᱫᱚ ᱱᱤᱛᱚᱜ ᱛᱟᱦᱚᱞᱮ ᱪᱚᱞᱚ ᱵᱚᱱ ᱪᱮᱛᱟᱱ ᱥᱮᱫ ᱜᱮ ᱪᱚᱞᱚ, ᱟᱹᱰᱤ ᱩᱥᱟᱹᱨᱟ ᱜᱮᱵᱚᱱ ᱪᱟᱞᱟᱜᱼᱟ᱾ ᱞᱟᱜᱽ ᱵᱷᱟᱜᱽ ᱱᱤᱛᱚᱜ ᱫᱚ ᱱᱟᱦᱟᱜ ᱟᱹᱰᱤ ᱠᱚᱥᱴᱚ ᱵᱩᱡᱷᱟᱹᱜᱼᱟ᱾ ᱪᱚᱞᱚ, ᱵᱞᱚᱜ ᱨᱮ ᱛᱟᱦᱮᱸ ᱠᱚᱜ ᱯᱮ᱾ ᱥᱟᱱᱟᱢ ᱠᱚ ᱧᱮᱞ ᱫᱟᱲᱮᱭᱟᱜ ᱯᱮ ᱵᱩᱨᱩ ᱠᱷᱩᱵ ᱢᱟᱨᱟᱝ, ᱟᱞᱮᱭᱟᱜ ᱠᱷᱚᱡ ᱞᱟᱛᱟᱨ ᱠᱷᱚᱡ ᱪᱮᱛᱟᱱ ᱧᱮᱞ ᱯᱮ᱾ ᱱᱚᱣᱟ ᱫᱚ ᱱᱟᱦᱟᱜ ᱪᱮᱛᱟᱱ ᱥᱮᱫ ᱞᱮᱠᱟᱛᱤᱧ ᱠᱮᱢᱨᱟ ᱟᱠᱟᱫᱼᱟ, ᱯᱩᱨᱟᱹ ᱪᱮᱛᱟᱱ᱾ ᱟᱨ ᱧᱮᱞ ᱯᱮ ᱱᱚᱰᱮ ᱠᱷᱚᱡ ᱛᱤᱱᱟᱹᱜ ᱜᱟᱱ ᱦᱚᱲ ᱠᱚ ᱪᱟᱞᱟᱜ ᱠᱟᱱᱟ᱾ ᱱᱚᱰᱮ ᱠᱷᱚᱡ ᱫᱚ ᱱᱟᱦᱟᱜ ᱵᱟᱹᱧ ᱧᱮᱞ ᱪᱤᱱᱦᱟᱹᱣ ᱛᱚ ᱥᱟᱱᱟᱢ ᱠᱚ ᱥᱴᱟᱨᱴ ᱜᱚᱫ ᱟᱠᱟᱫ ᱞᱮ ᱱᱤᱛᱚᱜ ᱫᱚ ᱱᱟᱦᱟᱜ ᱛᱟᱲᱟᱢ᱾ ᱟᱨ ᱧᱮᱞ ᱪᱤᱱᱦᱟᱹᱜ ᱠᱟᱹᱱᱟᱹᱧ ᱥᱮ ᱵᱟᱝᱟ? ᱦᱚᱸ ᱛᱚᱨᱟ᱾ ᱪᱚ, ᱪᱮᱛᱟᱱ ᱥᱮᱫ ᱜᱮᱵᱚᱱ ᱪᱟᱞᱟᱜᱼᱟ, ᱧᱮᱞ ᱧᱟᱢᱚᱜ ᱠᱟᱹᱱᱟᱹᱧ ᱥᱮ ᱵᱟᱝᱟ? ᱟᱨ ᱵᱟᱹᱦᱩ ᱢᱟ ᱱᱚᱜᱼᱚᱭ ᱦᱤᱡᱩᱜ ᱠᱟᱱ ᱜᱮᱭᱟ, ᱟᱹᱭᱩᱵ ᱤᱫᱤ ᱜᱚᱫ ᱮᱱᱟ ᱱᱟᱦᱟᱜ᱾ ᱟᱨ ᱪᱟᱞᱟᱣ ᱦᱩᱭᱩᱜ ᱠᱟᱱᱟ ᱟᱹᱰᱤ ᱞᱚᱜᱚᱱ᱾ ᱛᱚ ᱥᱟᱱᱟᱢ ᱠᱚ ᱱᱤᱛᱚᱜ ᱫᱚ ᱤᱱᱟᱹ 20ᱴᱤ ᱯᱟᱸᱪᱚ ᱜᱟᱱ ᱞᱮ ᱛᱟᱲᱟᱢ ᱟᱠᱟᱫᱼᱟ᱾ ᱵᱟᱹᱦᱩ ᱢᱟ ᱞᱟᱸᱜᱟ ᱪᱟᱵᱟ ᱜᱚᱫ ᱮᱱᱟ᱾ ᱟᱨ ᱪᱚ ᱪᱮᱛᱟᱱ ᱥᱮᱫ ᱜᱮᱵᱚᱱ ᱨᱟᱠᱟᱵ ᱞᱮᱱᱜᱮ, ᱤᱧ ᱦᱚᱸ ᱱᱟᱥᱮ ᱱᱟᱥᱮᱧ ᱞᱟᱸᱜᱟ ᱜᱚᱫ ᱟᱠᱟᱱᱟ᱾ ᱟᱨ ᱧᱮᱞ ᱫᱟᱲᱮᱭᱟᱜ ᱠᱟᱱᱟ ᱯᱮ ᱠᱷᱩᱵ ᱪᱮᱛᱟᱱ᱾ ᱛᱟᱲᱟᱢ ᱛᱟᱲᱟᱢ ᱛᱮ ᱱᱟᱦᱟᱜ ᱛᱤᱱᱟᱹᱜ ᱞᱤᱧ ᱞᱟᱸᱜᱟᱜᱼᱟ ᱦᱟᱸᱜ, ᱵᱟᱠᱷᱟᱱ ᱧᱮᱞᱮᱫ ᱞᱤᱧ ᱢᱩᱪᱟᱹᱫ ᱫᱷᱟᱹᱵᱤᱡ ᱫᱚ ᱦᱟᱸᱜ ᱵᱟᱹᱧ ᱫᱮᱠᱷᱟᱣ ᱫᱟᱲᱮᱭᱟᱯᱮᱭᱟ᱾ ᱛᱚ ᱡᱟᱦᱟᱸ ᱛᱤᱱᱟᱹᱜ ᱱᱟᱦᱟᱜ ᱤᱧ ᱫᱮᱠᱷᱟᱣ ᱟᱯᱮᱭᱟ, ᱛᱚ ᱪᱮᱛᱟᱱ ᱥᱮᱫ ᱜᱮ ᱪᱚᱞᱚ᱾ ᱪᱟᱞᱟᱣ ᱦᱩᱭᱩᱜ ᱠᱟᱱᱟ, ᱪᱚᱞᱚ᱾ ᱠᱚ ᱱᱚᱰᱮ ᱫᱚ ᱱᱟᱦᱟᱜ ᱵᱟᱹᱦᱩ ᱞᱟᱸᱜᱟ ᱜᱚᱫ ᱟᱠᱟᱱᱟᱭ, ᱫᱟᱜ ᱮ ᱧᱩᱭᱮᱫᱼᱟ᱾ ᱟᱨ ᱛᱟᱨᱯᱚᱨᱮ ᱤᱱᱟᱹ ᱯᱚᱨᱮ ᱱᱟᱦᱟᱜ ᱪᱟᱞᱟᱣ ᱦᱩᱭᱩᱜᱼᱟ᱾ ᱟᱹᱰᱤ ᱧᱩᱛ ᱤᱫᱤ ᱜᱚᱫ ᱮᱱᱟ ᱱᱟᱦᱟᱜ᱾ ᱛᱚ ᱥᱮᱴᱮᱨ ᱧᱚᱜ ᱠᱟᱛᱮᱫ ᱮᱛᱚᱦᱚᱵ ᱟᱵᱚᱱ ᱱᱟᱦᱟᱜ ᱵᱞᱚᱜ᱾ ᱪᱚᱞᱚ ᱵᱚᱱ ᱛᱟᱲᱟᱢ ᱞᱮᱜᱮ ᱟᱨᱚ ᱠᱷᱩᱵ ᱡᱷᱟᱹᱞ᱾ ᱛᱚ ᱥᱟᱱᱟᱢ ᱠᱚ ᱟᱹᱰᱤ ᱡᱷᱟᱹᱞ, ᱦᱟᱱᱛᱮ ᱧᱮᱞ᱾ ᱛᱚ ᱥᱟᱱᱟᱢ ᱠᱚ, ᱛᱚ ᱪᱮᱛᱟᱱ ᱱᱟᱦᱟᱜ ᱪᱟᱞᱟᱣ ᱦᱩᱭᱩᱜ ᱠᱟᱱᱟ᱾ ᱛᱚ ᱞᱟᱸᱜᱟ ᱪᱟᱵᱟ ᱜᱚᱫ ᱠᱟᱱᱟᱞᱤᱧ᱾ ᱛᱚ ᱱᱚᱰᱮ ᱞᱤᱧ ᱛᱤᱸᱜᱩ ᱧᱚᱜᱚᱜᱼᱟ ᱱᱟᱦᱟᱜ᱾ ᱟᱨᱚ ᱞᱟᱜᱽᱵᱷᱟᱜᱽ ᱟᱹᱰᱤ ᱡᱷᱟᱹᱞᱟ᱾ ᱠᱤᱱᱛᱩ ᱱᱚᱰᱮ ᱜᱮ ᱱᱟᱦᱟᱜ ᱞᱟᱹᱭ ᱞᱮᱠᱷᱟᱱ ᱫᱚ 30ᱴᱤ ᱜᱟᱱ ᱞᱤᱧ, ᱯᱟᱸᱪ ᱞᱤᱧ ᱛᱟᱲᱟᱢ ᱠᱮᱫ, ᱠᱤᱱᱛᱩ ᱞᱟᱸᱜᱟ ᱜᱚᱫ ᱟᱠᱟᱱᱟᱞᱤᱧ᱾ ᱟᱨ ᱦᱚᱲ ᱢᱟ ᱟᱨ ᱩᱱᱠᱩ ᱧᱮᱞᱮᱫ ᱠᱚᱣᱟ ᱯᱮ᱾ ᱟᱨ ᱟᱹᱭᱩᱵ ᱤᱫᱤᱭᱮᱱᱟ ᱱᱟᱦᱟᱜ, ᱱᱟᱥᱮᱱᱟᱜ ᱡᱩᱫᱤ ᱵᱟᱭ ᱧᱮᱞᱚᱜ ᱠᱷᱟᱱ ᱫᱚ ᱟᱞᱚᱯᱮ ᱟᱹᱲᱤᱥᱚᱜᱼᱟ᱾ ᱛᱚ ᱥᱮᱴᱮᱨ ᱞᱮᱱ ᱜᱮᱵᱚᱱ, ᱤᱱᱟᱹ ᱯᱚᱨᱮ ᱵᱚᱱ ᱮᱛᱚᱦᱚᱵᱟ ᱵᱞᱚᱜ᱾ ᱟᱨ ᱵᱟᱹᱧ ᱰᱮᱨᱤᱭᱟ, ᱪᱚᱞᱚ ᱵᱚᱱ ᱪᱟᱞᱟᱣ ᱞᱮᱱ ᱜᱮ᱾ ᱟᱹᱰᱤ ᱜᱚᱴᱟ ᱞᱟᱸᱜᱟ ᱤᱫᱤ ᱜᱚᱫ ᱮᱱᱟ᱾ ᱵᱟᱹᱦᱩ ᱚᱸᱰᱮ ᱧᱮᱞᱮᱯᱮ ᱞᱟᱸᱜᱟ ᱜᱚᱫ ᱮᱱᱟ ᱯᱩᱨᱟᱹ᱾ ᱞᱟᱹᱭᱮᱫᱼᱟᱭ, "ᱤᱧ ᱫᱚ ᱱᱟᱦᱟᱜ ᱪᱟᱵᱟᱭᱮᱱᱟᱹᱧ ᱱᱚᱝᱠᱟ ᱫᱚ᱾" ᱟᱫᱚ ᱞᱟᱹᱭᱮᱫᱼᱟᱭ, "ᱱᱚᱝᱠᱟ ᱫᱚ ᱤᱧ ᱫᱚ ᱛᱤᱥ ᱦᱚᱸ ᱵᱟᱹᱧ ᱛᱟᱲᱟᱢ ᱟᱠᱟᱫᱼᱟ᱾" ᱛᱚ ᱪᱟᱞᱟᱣ ᱞᱮᱱ ᱜᱮᱵᱚᱱ, ᱪᱚᱞᱚ ᱪᱮᱛᱟᱱ ᱥᱮᱫ ᱜᱮ, ᱟᱫᱚ ᱵᱟᱝ ᱵᱤᱞᱚᱢ᱾ ᱛᱚ ᱥᱟᱱᱟᱢ ᱠᱚ ᱥᱮᱴᱮᱨ ᱜᱚᱫ ᱟᱠᱟᱱᱟᱹᱧ᱾ ᱟᱨ ᱱᱤᱛᱚᱜ ᱫᱚ ᱱᱟᱦᱟᱜ ᱞᱮ ᱪᱮᱛᱟᱱ ᱥᱮᱫ ᱟᱨ ᱠᱚᱢ ᱧᱚᱜ ᱢᱮᱱᱟᱜ ᱟᱠᱟᱫᱼᱟ᱾ ᱟᱹᱣᱨᱤ ᱞᱮ ᱥᱮᱴᱮᱨᱟ, ᱠᱤᱱᱛᱩ ᱱᱚᱰᱮ ᱠᱷᱚᱡ ᱜᱮ ᱱᱟᱦᱟᱜ ᱠᱚ ᱡᱟᱦᱟᱸ ᱠᱚ ᱫᱷᱤᱯᱚ ᱠᱚᱠᱚ ᱞᱟᱜᱟᱭᱮᱫᱼᱟ᱾ ᱟᱨ ᱪᱮᱛᱟᱱ ᱥᱮᱫ ᱟᱹᱞᱤᱧ ᱫᱚ ᱵᱟᱹᱦᱩ ᱛᱟᱹᱞᱤᱧ ᱫᱚᱞᱤᱧ ᱫᱮᱡᱚᱜ ᱠᱟᱱᱟ᱾ ᱟᱨ ᱵᱟᱹᱦᱩ ᱫᱚ ᱱᱟᱦᱟᱜ ᱞᱟᱸᱜᱟ ᱪᱟᱵᱟ ᱜᱚᱫ ᱟᱠᱟᱱᱟ᱾ ᱟᱫᱚ ᱦᱟᱸᱰᱮ ᱜᱮ ᱪᱮᱛᱟᱱ ᱨᱮ ᱚᱠᱟᱨᱮ ᱫᱩᱲᱩᱵ ᱡᱟᱭᱜᱟ ᱧᱟᱢ ᱠᱟᱛᱮᱫ ᱚᱸᱰᱮ ᱜᱮ ᱱᱟᱦᱟᱜ ᱠᱩᱞᱤ ᱵᱟᱲᱟ ᱧᱚᱜ ᱜᱮᱭᱟ ᱵᱚᱱ᱾ ᱪᱚᱞᱚ ᱵᱚᱱ᱾